ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚᱞᱤᱧ ᱪᱟᱞᱟᱜ ᱠᱟᱱᱟ ᱵᱟᱵᱟᱣᱟᱜ ᱢᱟᱢᱟ, ᱢᱟᱱᱮ ᱤᱧ ᱵᱟᱵᱟ ᱛᱟᱠᱚ ᱴᱷᱮᱱ᱾ ᱱᱤᱛᱚᱜ ᱞᱤᱧ ᱪᱟᱞᱟᱜ ᱠᱟᱱᱟ, ᱦᱳᱭ, ᱢᱟᱱᱮ ᱛᱤᱱᱟᱹᱜ ᱵᱟᱡᱟᱜ, 1:30 ᱥᱟᱰᱮᱜ ᱠᱟᱱᱟ, 1:30 ᱨᱮᱱᱟᱜ ᱵᱟᱥ ᱛᱮᱞᱤᱧ ᱫᱮᱡ ᱠᱟᱱᱟ᱾ ᱟᱨ ᱯᱟᱞᱴᱟ ᱯᱟᱞᱴᱟ ᱛᱮ ᱱᱟᱜ ᱠᱷᱟᱱ ᱪᱟᱞᱟᱣ ᱦᱩᱭᱩᱜ ᱛᱟᱹᱞᱤᱧᱟ ᱛᱮᱦᱮᱧ ᱫᱚ, ᱰᱟᱭᱨᱮᱠᱴ ᱵᱟᱥ ᱛᱮᱫᱚ ᱵᱟᱹᱞᱤᱧ ᱧᱟᱢ ᱠᱟᱫᱟ᱾ ᱠᱟᱹᱴᱤᱡ ᱵᱮᱲᱟ ᱧᱚᱜ ᱠᱟᱛᱮ ᱜᱮᱞᱤᱧ ᱪᱟᱞᱟᱜ ᱠᱟᱱᱟ, ᱠᱟᱨᱚᱱ ᱫᱚ ᱫᱚᱢᱮ ᱨᱮᱭᱟᱲ ᱠᱟᱱᱟ, ᱥᱮᱛᱟᱜ ᱨᱮ ᱪᱟᱞᱟᱣ ᱵᱟᱝ ᱜᱟᱱᱚᱜ ᱠᱟᱱᱟ, ᱫᱚᱢᱮ ᱨᱮᱭᱟᱲ ᱦᱚᱛᱮᱡ ᱛᱮ᱾ ᱟᱨ ᱥᱮᱛᱟᱜ ᱨᱮᱱᱟᱜ ᱨᱮᱭᱟᱲ ᱦᱚᱭ ᱡᱟ ᱵᱟᱵᱟ ᱦᱚᱲᱢᱚ ᱨᱮ ᱞᱟᱜᱟᱣᱟᱭ ᱠᱷᱟᱱ ᱜᱮ ᱮᱠᱫᱚᱢᱮ ᱢᱟᱸᱫᱟᱜᱼᱟ, ᱳᱭ ᱡᱚᱱᱱᱚ ᱵᱮᱲᱟ ᱠᱟᱛᱮ ᱞᱤᱧ ᱪᱟᱞᱟᱜ ᱠᱟᱱᱟ᱾ ᱟᱨ ᱱᱚᱜᱼᱚᱭ ᱜᱳᱣᱟᱞᱛᱳᱲ ᱨᱮᱞᱤᱧ ᱟᱬᱜᱚ ᱟᱠᱟᱱᱟ᱾ ᱠᱟᱹᱴᱤᱡ ᱠᱚᱞᱮᱡᱽ ᱤᱧ ᱩᱫᱩᱜ ᱟᱫ ᱯᱮᱭᱟ, ᱱᱟᱣᱟ ᱱᱟᱣᱟᱧ ᱧᱮᱞ ᱠᱮᱫ ᱛᱮ, ᱢᱟᱱᱮ ᱨᱚᱝ ᱴᱚᱝ ᱠᱚ ᱠᱟᱹᱢᱤ ᱠᱚ ᱡᱟᱹᱱᱤᱡ ᱠᱚ ᱠᱚᱨᱟᱣ ᱠᱟᱫᱟ, ᱳᱭ ᱡᱚᱱᱱᱚ ᱱᱟᱣᱟ ᱱᱟᱣᱟ ᱜᱮ ᱧᱮᱞᱚᱜ ᱠᱟᱱᱟ᱾ ᱟᱨ ᱚᱸᱰᱮ ᱠᱷᱚᱱ ᱦᱮᱡ ᱠᱟᱛᱮ ᱱᱚᱜᱼᱚᱭ ᱵᱟᱥ ᱥᱴᱮᱱᱰ ᱨᱤᱧ ᱫᱩᱲᱩᱵ ᱟᱠᱟᱱᱟ᱾ ᱟᱨ ᱪᱮᱫ ᱤᱧ ᱞᱟᱹᱭᱟ, ᱵᱟᱡᱟᱨ ᱢᱟ ᱯᱷᱟᱸᱠᱟ ᱪᱟᱵᱟ, ᱪᱮᱞᱮ ᱦᱚᱲ ᱜᱮ ᱵᱟᱹᱱᱩᱜ ᱠᱚᱣᱟ᱾ ᱠᱷᱩᱵ ᱮᱠᱴᱟ ᱫᱚ ᱵᱟᱭ ᱵᱷᱤᱲ ᱜᱮᱭᱟ, ᱯᱷᱟᱸᱠᱟ ᱯᱷᱟᱸᱠᱟ ᱜᱮᱭᱟ᱾ ᱟᱨ ᱱᱚᱜᱼᱚᱭ ᱢᱟᱱᱮ ᱥᱳᱭᱮᱴᱟᱨ ᱠᱚᱞᱤᱧ ᱦᱚᱨᱚᱜ ᱟᱹᱜᱩ ᱠᱟᱫᱟ, ᱵᱟᱥ ᱨᱮᱫᱚ ᱵᱷᱟᱜᱮ ᱜᱮᱞᱤᱧ ᱵᱩᱡᱷᱟᱹᱣᱮᱫ ᱛᱟᱦᱮᱸᱫ, ᱟᱨ ᱱᱤᱛᱚᱜ ᱮᱛᱚ ᱩᱫᱽᱜᱟᱹᱨ ᱵᱩᱡᱷᱟᱹᱜ ᱠᱟᱱᱟ, ᱢᱟᱱᱮ ᱪᱮᱫ ᱤᱧ ᱞᱟᱹᱭᱟ, ᱢᱚᱱᱮᱭᱮᱫᱟᱹᱧ ᱪᱮᱫ ᱞᱟᱹᱜᱤᱫ ᱪᱚ ᱥᱳᱭᱮᱴᱟᱨ ᱠᱚᱧ ᱦᱚᱨᱚᱜ ᱟᱹᱜᱩ ᱠᱟᱣᱱᱤᱡᱼᱟ᱾ ᱫᱚᱢᱮ ᱩᱫᱽᱜᱟᱹᱨ ᱵᱩᱡᱷᱟᱹᱜ ᱠᱟᱱᱟ᱾ ᱱᱤᱛᱚᱜ ᱵᱟᱡᱟᱜ ᱠᱟᱱᱟ ᱚᱱᱠᱟ ᱛᱤᱱᱟᱹᱜ, 3:30 ᱜᱟᱱ᱾ ᱫᱚᱢᱮ ᱜᱮ ᱩᱫᱽᱜᱟᱹᱨ ᱵᱩᱡᱷᱟᱹᱜ ᱠᱟᱱᱟ᱾ ᱦᱟᱯᱮ ᱛᱤᱨᱮ ᱵᱟᱥ ᱦᱤᱡᱩᱜ ᱠᱟᱱᱟ, ᱛᱟᱨ ᱢᱚᱛᱚ ᱞᱤᱧ ᱪᱟᱞᱟᱜᱼᱟ᱾ ᱟᱨ ᱮᱠᱞᱟ ᱜᱮ ᱦᱤᱡᱩᱜ ᱠᱟᱱᱟ ᱥᱮ ᱵᱷᱟᱜᱮ ᱵᱟᱭ ᱵᱩᱡᱷᱟᱹᱜ ᱠᱟᱱᱟ, ᱵᱳᱨ ᱜᱮᱞᱤᱧ ᱵᱩᱡᱷᱟᱹᱣ ᱮᱫᱟ᱾ ᱟᱨ ᱩᱱ ᱥᱟᱺᱜᱤᱧ ᱠᱷᱚᱱ ᱵᱟᱵᱟᱧ ᱦᱮᱢ ᱟᱹᱜᱩ ᱠᱮᱫᱮᱭᱟ ᱦᱟᱱᱟ ᱴᱤᱯ ᱢᱳᱲ ᱠᱷᱚᱱ ᱵᱟᱥ ᱥᱴᱮᱱᱰ, ᱞᱟᱸᱜᱟ ᱪᱟᱵᱟᱭᱮᱱᱟᱹᱧ᱾ ᱟᱨ ᱱᱤᱛᱚᱜ ᱫᱚᱭ ᱡᱟᱹᱯᱤᱫ ᱟᱠᱟᱫᱟ, ᱮᱱᱟᱱ ᱫᱚ ᱵᱟᱭ ᱡᱟᱹᱯᱤᱫ ᱟᱠᱟᱫᱟ᱾ ᱢᱟᱱᱮ ᱦᱮᱢ ᱟᱹᱜᱩ ᱴᱟᱭᱤᱢ, ᱦᱮᱢ ᱟᱹᱜᱩ ᱫᱚ ᱵᱟᱝ ᱨᱮᱦᱚᱸ ᱦᱮᱢ ᱟᱹᱜᱩ ᱜᱮ ᱦᱩᱭ ᱠᱚᱜ ᱛᱤᱧᱟᱹ, ᱵᱟᱭ ᱛᱟᱲᱟᱢ ᱟᱹᱜᱩ ᱠᱮᱭᱟ᱾ ᱛᱟᱨ ᱢᱚᱫᱽᱫᱷᱮ ᱨᱮᱜᱮ ᱛᱚ ᱩᱱ ᱥᱟᱺᱜᱤᱧ ᱠᱷᱚᱱ ᱱᱚᱣᱟ ᱫᱷᱟᱨᱮᱧ ᱦᱮᱢ ᱟᱹᱜᱩ ᱠᱮᱫᱮᱭᱟ, ᱞᱟᱸᱜᱟ ᱟᱠᱟᱱᱟᱹᱧ ᱫᱚᱢᱮ ᱤᱧ ᱦᱚᱸ᱾ ᱟᱨ ᱱᱚᱜᱼᱚᱭ ᱠᱟᱹᱴᱤᱡ ᱦᱳᱥᱴᱮᱞ ᱠᱟᱹᱴᱤᱡ ᱫᱤᱥᱟᱹᱭᱮᱱ ᱛᱟᱞᱮᱭᱟ, ᱡᱚᱠᱷᱚᱱ ᱥᱠᱩᱞ ᱨᱤᱧ ᱯᱟᱲᱦᱟᱜ ᱛᱟᱦᱮᱸᱫ ᱚᱱᱟ ᱦᱳᱥᱴᱮᱞ ᱠᱟᱱᱟ ᱱᱚᱣᱟ ᱫᱚ᱾ ᱠᱟᱹᱴᱤᱡ ᱪᱩᱞᱩᱝ ᱡᱟᱦᱟᱸᱭ ᱯᱮ ᱫᱤᱥᱟᱹᱭᱟ ᱵᱩᱡᱟᱯᱮ, ᱵᱟᱝᱠᱷᱟᱱ ᱵᱟᱯᱮ ᱵᱩᱡᱟ᱾ ᱡᱩᱫᱤ ᱱᱚᱣᱟ ᱫᱷᱟᱨᱮ ᱯᱟᱥᱮᱱ ᱠᱚᱨᱮ ᱢᱟᱱᱮ ᱵᱷᱤᱰᱤᱭᱳ ᱡᱩᱫᱤ ᱯᱮ ᱧᱮᱞᱮᱫ ᱛᱤᱧ ᱠᱷᱟᱱ, ᱤᱧ ᱵᱟᱵᱟ ᱛᱟᱠᱚ ᱫᱷᱟᱨᱮ ᱨᱮᱱ ᱡᱟᱦᱟᱸᱭ ᱠᱚ, ᱩᱱᱠᱩ ᱫᱚᱯᱮ ᱫᱤᱥᱟᱹᱭ ᱜᱮᱭᱟ᱾ ᱟᱨ ᱱᱤᱛᱚᱜ ᱟᱬᱜᱚ ᱠᱟᱛᱮᱫ ᱵᱟᱵᱟ ᱞᱟᱹᱜᱤᱫ ᱨᱟᱱ ᱦᱟᱛᱟᱣ ᱦᱩᱭᱱᱟ᱾ ᱫᱤᱭᱮ ᱚᱱᱟ ᱯᱚᱨᱮ ᱱᱚᱜᱼᱚᱭ ᱤᱧ ᱵᱟᱵᱟ ᱤᱫᱤᱭᱮᱫ ᱞᱤᱧᱟ ᱚᱲᱟᱜ᱾ ᱱᱚᱰᱮ ᱢᱤᱫᱴᱮᱡ ᱯᱷᱟᱨᱢ ᱢᱮᱱᱟᱜᱼᱟ, ᱚᱱᱟ ᱦᱚᱸᱧ ᱛᱩᱞᱟᱹᱣ ᱠᱟᱫᱟ ᱡᱮ ᱢᱟᱱᱮ ᱱᱚᱜᱼᱚ ᱱᱚᱣᱟ ᱱᱤᱭᱩᱞᱤ ᱜᱮ, ᱵᱮᱥᱤ ᱫᱤᱱ ᱫᱚ ᱵᱟᱝ ᱦᱩᱭ ᱠᱟᱱᱟ᱾ ᱱᱚᱜᱼᱚᱭ ᱚᱱᱟ ᱯᱚᱨᱮ ᱵᱟᱥ ᱥᱴᱮᱱᱰ, ᱢᱟᱱᱮ ᱡᱟᱦᱟᱸ ᱵᱟᱫᱟᱠᱟ ᱵᱟᱥ ᱥᱴᱮᱱᱰ, ᱚᱸᱰᱮ ᱛᱤᱭᱳᱜ ᱠᱮᱫᱟᱞᱮ, ᱛᱤᱸᱜᱩ ᱠᱟᱱᱟᱞᱮ ᱠᱟᱹᱴᱤᱡ ᱞᱟᱹᱰᱩ ᱞᱤᱧ ᱦᱟᱛᱟᱣ ᱞᱟᱹᱜᱤᱫ, ᱠᱟᱨᱚᱱ ᱠᱳᱣᱥᱤᱠ ᱛᱟᱠᱚ ᱢᱮᱱᱟᱜ ᱠᱚᱣᱟ, ᱠᱚᱭᱚᱜ ᱠᱟᱜᱼᱟ ᱠᱚ, ᱪᱟᱞᱟᱜ ᱠᱟᱱᱟᱞᱤᱧ᱾ ᱞᱟᱹᱰᱩ ᱵᱟᱝ ᱤᱫᱤ ᱞᱮᱠᱷᱟᱱ ᱫᱚ ᱵᱟᱝ ᱦᱩᱭᱩᱜᱼᱟ ᱥᱮ᱾ ᱱᱚᱜᱼᱚᱭ ᱳᱭ ᱡᱚᱱᱱᱚ ᱞᱟᱹᱰᱩ ᱦᱟᱛᱟᱣ ᱤᱧ ᱦᱤᱡᱩᱜ ᱠᱟᱱᱟ᱾ ᱟᱨ ᱮᱛᱚᱧ ᱞᱟᱲᱟᱣ ᱦᱚᱪᱚ ᱠᱟᱫᱟ ᱠᱮᱢᱮᱨᱟ, ᱤᱧ ᱦᱚᱸ ᱵᱟᱹᱧ ᱵᱩᱡᱽ ᱫᱟᱲᱮ ᱠᱟᱣᱫᱟ ᱡᱮ ᱩᱱᱟᱹᱜ ᱡᱳᱨ ᱞᱟᱲᱟᱜ ᱠᱟᱱᱟ ᱢᱮᱱᱛᱮ᱾ ᱟᱨ ᱱᱚᱜᱼᱚᱭ ᱱᱚᱰᱮ ᱞᱟᱹᱰᱩ ᱫᱚᱠᱟᱱᱤᱧ ᱦᱮᱡ ᱮᱱᱟ᱾ ᱢᱟᱱᱮ ᱡᱷᱚᱛᱚ ᱞᱟᱹᱰᱩ ᱠᱷᱚᱱ ᱢᱚᱫᱽᱫᱷᱮ ᱨᱮ ᱜᱚᱡᱟ ᱜᱤᱧ ᱠᱩᱥᱤᱭᱟᱫᱟ, ᱳᱭ ᱡᱚᱱᱱᱚ ᱜᱚᱡᱟ ᱜᱤᱧ ᱦᱟᱛᱟᱣ ᱠᱮᱫᱟ᱾ ᱢᱟᱱᱮ ᱚᱱᱟᱜᱮ ᱵᱷᱟᱜᱮ ᱴᱷᱤᱠ ᱧᱮᱞᱚᱜ ᱠᱟᱱᱟ᱾ ᱟᱨ ᱱᱚᱜᱼᱚᱭ ᱱᱤᱛᱚᱜ ᱫᱚ ᱚᱲᱟᱜ ᱦᱮᱡ ᱠᱟᱛᱮ, ᱟᱨ ᱱᱤᱛᱚᱜ ᱫᱚ ᱟᱡ ᱴᱩᱢᱯᱟ ᱫᱤᱫᱤ ᱴᱷᱮᱱᱮ ᱦᱮᱢ ᱟᱠᱟᱱᱟ ᱵᱟᱵᱟ᱾ ᱟᱨ ᱦᱚᱪᱪᱷᱮ ᱡᱚᱠᱷᱚᱱ ᱟᱞᱮ ᱴᱷᱮᱱ ᱠᱚ ᱪᱟᱞᱟᱣ ᱞᱮᱱᱟ, ᱩᱱ ᱥᱚᱢᱚᱭ ᱫᱚ ᱦᱮᱢ ᱜᱮ ᱵᱟᱭ ᱦᱮᱢᱚᱜ ᱠᱟᱱ ᱛᱟᱦᱮᱸᱫ, ᱮᱛᱚ ᱨᱟᱜ, ᱮᱛᱚ ᱨᱟᱜ, ᱪᱮᱫ ᱤᱧ ᱞᱟᱹᱭᱟ, ᱦᱮᱢ ᱜᱮ ᱵᱟᱝ ᱥᱟᱱᱟᱭᱮ ᱠᱟᱱ ᱛᱟᱦᱮᱸᱫ᱾ ᱟᱨ ᱛᱮᱦᱮᱧ ᱫᱚ ᱟᱹᱰᱤ ᱪᱟᱴ ᱦᱮᱢ ᱟᱠᱟᱱᱟᱭ᱾ ᱟᱨ ᱩᱱ ᱥᱟᱺᱜᱤᱧ ᱠᱷᱚᱱ ᱞᱤᱧ ᱦᱮᱡ ᱮᱱᱟ, ᱞᱟᱸᱜᱟ ᱪᱟᱵᱟ ᱜᱤᱧ ᱵᱩᱡᱽ ᱮᱫᱟ, ᱢᱟᱱᱮ ᱟᱹᱰᱤ ᱜᱷᱟᱹᱲᱤᱡ ᱞᱤᱧ ᱦᱮᱡ ᱮᱱᱟ᱾ ᱛᱮᱦᱮᱧ ᱫᱚ ᱡᱩᱫᱤ ᱴᱟᱱᱟ ᱵᱟᱥ ᱛᱮ ᱠᱷᱟᱱ ᱫᱚ ᱢᱤᱫ ᱜᱷᱟᱹᱲᱤᱡ ᱞᱤᱧ ᱛᱤᱭᱳᱜ ᱠᱮᱭᱟ, 2 ᱜᱷᱚᱱᱴᱟ ᱛᱮᱜᱮ᱾ 2 ᱜᱷᱚᱱᱴᱟ ᱡᱟᱭᱜᱟ ᱨᱮ 4 ᱜᱷᱚᱱᱴᱟ ᱞᱟᱜᱟᱣ ᱠᱟᱜ ᱞᱤᱧᱟ, ᱢᱟᱱᱮ ᱞᱟᱸᱜᱟ ᱪᱟᱵᱟ ᱟᱠᱟᱱᱟᱞᱤᱧ ᱛᱮᱦᱮᱧ ᱫᱚ᱾ ᱟᱨ ᱱᱩᱠᱩ ᱫᱚ ᱛᱤᱱᱟᱹᱜ ᱨᱟᱹᱥᱠᱟᱹ ᱦᱮᱡ ᱮᱱ ᱛᱮᱞᱤᱧ᱾ ᱮ ᱯᱟᱜᱽᱞᱟ᱾ ᱞᱟᱸᱫᱟ ᱱᱮ ᱞᱟᱸᱫᱟ᱾ ᱚᱸᱰᱮ ᱞᱟᱹᱰᱩ ᱢᱮᱱᱟᱜᱼᱟ᱾ ᱟᱪᱪᱷᱟ, ᱢᱮᱱᱟ, ᱪᱚ, ᱪᱚ᱾ ᱟᱞᱮ ᱫᱩᱲᱩᱵ ᱜᱮᱭᱟ, ᱞᱟᱹᱰᱩ ᱢᱮᱱᱟᱜᱼᱟ᱾ ᱪᱚ, ᱢᱟᱱᱤ ᱯᱟᱥ ᱢᱮᱱᱟᱜ ᱛᱤᱧᱟ᱾ ᱡᱟ᱾ ᱤᱭᱟ᱾ ᱟᱱᱮ᱾ ᱫᱮ᱾ ᱳᱭ᱾ ᱦᱟᱱᱮ, ᱚᱠᱚᱭ ᱞᱟᱹᱜᱤᱫ ᱪᱚ? ᱵᱷᱟᱹᱜᱟᱹᱱ ᱞᱟᱹᱜᱤᱫ, ᱡᱷᱚᱛᱚ ᱦᱚᱲ ᱞᱟᱹᱜᱤᱫ ᱜᱮ, ᱪᱚᱞᱚ᱾ ᱦᱟᱱᱮ᱾ ᱪᱮᱫ ᱦᱚᱸ ᱱᱤᱛᱚᱜ ᱫᱚ ᱪᱮᱫ ᱮᱢ ᱧᱟᱢᱟ? ᱥᱤᱸᱜᱟᱲᱟ ᱠᱚᱦᱚᱸ ᱵᱟᱠᱚ ᱡᱩᱲ ᱠᱟᱫᱟ᱾ ᱟᱨ ᱱᱤᱭᱟᱹ ᱡᱩᱛᱟᱹ ᱫᱚ ᱟᱡ ᱢᱟᱢᱟᱭ ᱦᱟᱛᱟᱣ ᱠᱟᱣᱫᱮᱭᱟ, ᱢᱟᱱᱮ ᱤᱧ ᱵᱷᱟᱹᱭ᱾ ᱢᱟᱱᱮ ᱫᱚᱢᱮ ᱠᱩᱥᱤᱭᱟᱫᱟᱭ, ᱳᱭ ᱡᱚᱱᱱᱚ ᱦᱟᱛᱟᱣ ᱟᱫᱮᱭᱟ᱾ ᱟᱨ ᱟᱹᱰᱤ ᱪᱮᱦᱨᱟ ᱠᱟᱹᱴᱤᱡ ᱡᱩᱛᱟᱹ, ᱵᱷᱟᱜᱮ ᱜᱮ ᱧᱮᱞᱚᱜ ᱠᱟᱱᱟ, ᱠᱤᱱᱛᱩ ᱵᱟᱵᱟᱣᱟᱜ ᱫᱚ ᱵᱟᱝ ᱦᱩᱭᱩᱜ ᱠᱟᱱ ᱛᱟᱭᱟ, ᱠᱟᱹᱴᱤᱡ ᱵᱚᱦᱚᱜ ᱠᱟᱱ ᱛᱟᱭᱟ᱾ ᱛᱟᱨ ᱢᱚᱫᱽᱫᱷᱮ ᱨᱮᱜᱮ ᱞᱮ ᱦᱚᱨᱚᱜ ᱟᱭ ᱠᱟᱱᱟ ᱡᱚᱛᱚ ᱦᱚᱲ ᱛᱮ᱾